ᱚᱱᱚᱬᱦᱮ ᱠᱚᱝᱠᱟᱣᱟᱜ ᱠᱩᱠᱞᱤ᱾ ᱚᱱᱚᱞᱤᱭᱟᱹ ᱚᱱᱤᱞ ᱪᱚᱱᱫᱨᱚ ᱢᱩᱨᱢᱩ᱾ ᱦᱚᱲ ᱠᱚ ᱢᱤᱛᱟᱹᱧ ᱞᱮᱞᱦᱟ ᱜᱤᱭᱟᱹᱧ, ᱵᱟᱝᱢᱟ ᱟᱹᱰᱤᱧ ᱦᱟᱵᱟᱣᱟ, ᱵᱟᱝᱢᱟ ᱟᱹᱰᱤ ᱠᱚᱝᱠᱟ ᱜᱤᱭᱟᱹᱧ, ᱠᱟᱛᱷᱟ ᱜᱮ ᱵᱟᱹᱧ ᱵᱩᱡᱷᱟᱹᱣᱟ᱾ ᱟᱛᱳ ᱚᱲᱟᱜ ᱥᱚᱢᱟᱡᱽ ᱫᱷᱟᱹᱨᱛᱤ ᱪᱤᱠᱟᱹ ᱠᱟᱛᱮ ᱵᱷᱟᱜᱮᱜᱼᱟ? ᱵᱩᱜᱤ ᱵᱟᱹᱲᱤᱡ ᱥᱟᱹᱨᱤ ᱢᱤᱪᱷᱟᱹ ᱪᱤᱠᱟᱹ ᱠᱟᱛᱮ ᱵᱩᱡᱷᱟᱹᱜᱼᱟ? ᱪᱤᱠᱟᱹ ᱠᱟᱛᱮ ᱥᱚᱢᱟᱡᱽ ᱵᱚᱰᱮ, ᱪᱤᱠᱟᱹ ᱠᱟᱛᱮ ᱯᱷᱟᱨᱪᱟᱜᱼᱟ? ᱠᱷᱮᱨᱣᱟᱞ ᱢᱚᱦᱚᱞ ᱪᱤᱠᱟᱹ ᱠᱟᱛᱮ ᱨᱤᱞᱟᱹᱢᱟᱞᱟ ᱵᱮᱱᱟᱜᱼᱟ? ᱦᱟᱨᱟ ᱵᱩᱨᱩ ᱠᱟᱛᱮ ᱜᱤᱫᱟᱹᱨ ᱪᱮᱫᱟᱜ ᱫᱚᱠᱚ ᱵᱟᱹᱲᱤᱡᱚᱜᱼᱟ? ᱚᱲᱟᱜ ᱛᱟᱞᱟ ᱵᱚᱭᱦᱟ ᱵᱚᱭᱦᱟ ᱪᱮᱫᱟᱜ ᱫᱚᱠᱚ ᱠᱟᱹᱭᱡᱟᱹᱜᱼᱟ? ᱠᱤᱢᱤᱱ ᱟᱹᱜᱩ ᱠᱟᱛᱮ ᱪᱮᱫᱟᱜ ᱦᱟᱱᱦᱟᱨᱮᱭᱟ ᱵᱟᱝ ᱯᱚᱴᱟᱜᱼᱟ? ᱜᱤᱫᱟᱹᱨ ᱜᱮ ᱵᱟᱝ ᱩᱱᱫᱚ ᱪᱮᱫᱟᱜ ᱟᱯᱟᱛ ᱠᱟᱛᱷᱟᱭ ᱢᱟᱞᱚᱴᱟ? ᱟᱭᱳ ᱵᱟᱵᱟ ᱩᱱᱫᱚ ᱪᱮᱫᱟᱜ ᱟᱹᱰᱤ ᱜᱮᱠᱤᱱ ᱵᱟᱹᱲᱤᱡᱚᱜᱼᱟ? ᱦᱚᱨᱚᱜ ᱵᱟᱸᱫᱮ ᱡᱚᱢᱟᱜ ᱧᱩᱣᱟᱜ ᱪᱮᱫᱟᱜ ᱫᱚᱠᱤᱱ ᱠᱷᱟᱴᱚᱜᱼᱟ? ᱦᱟᱲᱟᱢ ᱵᱩᱰᱷᱤ ᱠᱟᱛᱮ ᱪᱮᱫᱟᱜ ᱵᱷᱤᱱᱟᱹ ᱨᱮᱠᱤᱱ ᱛᱟᱦᱮᱱᱟ? ᱤᱧ ᱫᱚ ᱟᱹᱰᱤ ᱠᱚᱝᱠᱟ ᱜᱤᱭᱟᱹᱧ, ᱱᱚᱣᱟ ᱦᱚᱸ ᱵᱟᱹᱧ ᱵᱩᱡᱷᱟᱹᱣᱟ᱾ ᱥᱤᱢᱟᱹ ᱞᱟᱹᱜᱤᱫ ᱵᱚᱭᱦᱟ ᱪᱮᱫᱟᱜ ᱥᱟᱨ ᱠᱟᱹᱯᱤ ᱠᱚ ᱥᱟᱵᱟ? ᱠᱟᱹᱴᱤᱡ ᱨᱮᱫᱚ ᱪᱮᱫᱟᱜ ᱛᱚᱵᱮ ᱟᱹᱰᱤ ᱥᱩᱞᱩᱠ ᱠᱚ ᱛᱟᱦᱮᱱᱟ? ᱦᱟᱨᱟ ᱵᱩᱨᱩ ᱠᱟᱛᱮ ᱟᱫᱚ ᱵᱚᱦᱚᱜ ᱦᱟᱛᱟᱝ ᱯᱷᱟᱨᱪᱟᱜᱼᱟ᱾ ᱤᱧ ᱫᱚ ᱟᱹᱰᱤ ᱠᱚᱝᱠᱟ ᱜᱤᱭᱟᱹᱧ, ᱮᱠᱟᱞ ᱜᱮ ᱵᱟᱹᱧ ᱵᱩᱡᱷᱟᱹᱣᱟ᱾ ᱚᱲᱟᱜ ᱫᱮᱭᱟ ᱠᱟᱛᱮ ᱟᱫᱚ ᱟᱛᱳ ᱥᱮᱱᱤᱧ ᱠᱚᱭᱚᱜᱟ᱾ ᱪᱮᱛᱟᱱ ᱠᱩᱞᱦᱤ ᱞᱟᱛᱟᱨ ᱠᱩᱞᱦᱤ ᱪᱮᱫᱟᱜ ᱫᱚᱢᱮ ᱯᱷᱟᱨᱟᱠᱟ? ᱵᱟᱱᱟᱨ ᱠᱩᱞᱦᱤ ᱦᱚᱲ ᱫᱚ ᱪᱮᱫᱟᱜ ᱥᱩᱞᱩᱠ ᱵᱟᱝ ᱠᱚ ᱛᱟᱦᱮᱱᱟ? ᱵᱟᱨ ᱴᱚᱞᱟ ᱨᱮ ᱵᱟᱨᱭᱟ ᱢᱟᱹᱡᱷᱤ ᱪᱮᱫᱟᱜ ᱫᱚᱠᱤᱱ ᱦᱩᱭᱮᱱᱟ? ᱯᱟᱹᱦᱤᱞ ᱵᱤᱫᱟᱹᱞ ᱢᱤᱫ ᱢᱟᱹᱡᱷᱤ ᱜᱮ ᱪᱤᱠᱟᱹ ᱠᱟᱛᱮ ᱦᱩᱭ ᱞᱮᱱᱟ? ᱪᱤᱠᱟᱹ ᱠᱟᱛᱮ ᱢᱤᱫ ᱢᱟᱹᱡᱷᱤ ᱛᱮ ᱡᱷᱚᱛᱚ ᱴᱚᱞᱟ ᱢᱤᱫ ᱞᱮᱱᱟ? ᱪᱤᱠᱟᱹ ᱠᱟᱛᱮ ᱡᱷᱚᱛᱚ ᱦᱚᱲ ᱜᱮ ᱥᱩᱞᱩᱠ ᱛᱮᱠᱚ ᱛᱟᱦᱮᱸ ᱠᱟᱱᱟ? ᱪᱤᱠᱟᱹ ᱠᱟᱛᱮ ᱢᱤᱫ ᱠᱷᱚᱲ ᱨᱮ ᱡᱚᱛᱚ ᱜᱮᱠᱚ ᱦᱮᱡ ᱞᱮᱱᱟ? ᱡᱚᱛᱚ ᱦᱚᱲᱟᱜ ᱥᱩᱠ ᱫᱩᱠ ᱨᱮ ᱪᱮᱫᱟᱜ ᱫᱚᱠᱚ ᱥᱩᱨ ᱞᱮᱱᱟ? ᱟᱛᱳ ᱥᱩᱥᱟᱹᱨ ᱞᱟᱹᱜᱤᱫ ᱪᱮᱫᱟᱜ ᱡᱚᱛᱚ ᱜᱮᱠᱚ ᱢᱤᱫ ᱞᱮᱱᱟ? ᱫᱮᱱᱮ ᱵᱟᱱᱟᱨ ᱴᱚᱞᱟ ᱛᱟᱞᱟ ᱢᱟᱹᱡᱷᱤ ᱫᱩᱠᱤᱱ ᱦᱩᱭᱮᱱᱟ᱾ ᱮᱱᱛᱮ ᱨᱮᱦᱚᱸ ᱥᱩᱞᱩᱠ ᱪᱮᱫᱟᱜ ᱟᱛᱳ ᱠᱷᱚᱱᱟᱜ ᱥᱟᱦᱟᱭᱮᱱᱟ? ᱦᱚᱲ ᱧᱮᱞᱛᱮ ᱦᱚᱲ ᱫᱚ ᱪᱮᱫᱟᱜ ᱱᱟᱦᱟᱜ ᱫᱚᱠᱚ ᱦᱤᱥᱟᱹᱜᱼᱟ? ᱥᱩᱠ ᱫᱩᱠ ᱨᱮ ᱱᱮᱛᱟᱨ ᱪᱮᱫᱟᱜ ᱵᱟᱠᱚ ᱫᱩᱲᱩᱵ ᱥᱩᱨᱩᱜᱼᱟ? ᱠᱩᱨᱩᱢᱩᱴᱩ ᱠᱟᱛᱮ ᱡᱟᱦᱟᱸᱭ ᱵᱟᱭ ᱪᱩᱯᱩᱫ ᱟ ᱡᱩᱴᱟᱹᱣᱟ, ᱚᱱᱟ ᱛᱮᱜᱮ ᱵᱷᱟᱭᱟᱫ ᱞᱮᱴᱷᱟ ᱩᱱᱤ ᱴᱷᱮᱱ ᱫᱚ ᱞᱟᱴᱷᱟᱜᱼᱟ᱾ ᱡᱚᱢ ᱧᱩ ᱟᱨ ᱦᱚᱨᱚᱜ ᱵᱟᱸᱫᱮ ᱧᱮᱞ ᱛᱮᱜᱮ ᱠᱚ ᱦᱤᱥᱟᱹᱜᱼᱟ᱾ ᱩᱱᱤ ᱥᱟᱥᱮᱛ ᱞᱟᱹᱜᱤᱫ ᱟᱫᱚ ᱡᱷᱚᱛᱚ ᱠᱚᱛᱮ ᱠᱚ ᱪᱷᱩᱴᱟᱹᱜᱼᱟ᱾ ᱮᱱᱛᱮ ᱨᱮᱦᱚᱸ ᱛᱚᱨᱟᱣ ᱞᱟᱹᱜᱤᱫ ᱵᱟᱝ ᱠᱚ ᱠᱩᱨᱩᱢᱩᱴᱩᱭᱟ᱾ ᱪᱤᱠᱟᱹ ᱠᱟᱛᱮ ᱛᱤᱸᱜᱩᱱ ᱦᱩᱭᱩᱜ ᱵᱟᱝ ᱠᱚ ᱦᱩᱫᱤᱥ ᱟᱹᱪᱩᱨᱟ᱾ ᱛᱚᱨᱟᱣ ᱟᱠᱟᱱ ᱡᱟᱹᱛᱤ ᱥᱮᱱ ᱫᱚ ᱪᱮᱫᱟᱜ ᱵᱟᱵᱚᱱ ᱠᱚᱭᱚᱜᱟ? ᱪᱮᱫᱟᱜ ᱵᱟᱵᱚᱱ ᱦᱩᱫᱤᱥ ᱡᱚᱝᱟ? ᱪᱮᱫᱟᱜ ᱵᱟᱵᱚᱱ ᱩᱭᱦᱟᱹᱨᱟ? ᱠᱩᱞᱤ ᱞᱮᱠᱷᱟᱱ ᱦᱚᱲ ᱠᱚ ᱢᱤᱛᱟᱹᱧ, "ᱟᱢ ᱫᱚ ᱟᱹᱰᱤᱢ ᱠᱚᱝᱠᱟᱣᱟ, ᱱᱟᱦᱟᱜ ᱨᱮᱭᱟᱜ ᱨᱮᱣᱟᱡᱽ ᱠᱟᱱᱟ, ᱚᱱᱟ ᱦᱚᱸ ᱵᱟᱢ ᱵᱟᱰᱟᱭᱟ?" ᱟᱸᱡᱚᱢ ᱠᱟᱛᱮ ᱵᱚᱦᱚᱜ ᱤᱧᱟᱹᱜ ᱜᱳᱞᱢᱟᱞ ᱜᱤᱧ ᱟᱹᱭᱠᱟᱹᱣᱟ᱾ ᱤᱧ ᱫᱚ ᱟᱹᱰᱤ ᱠᱚᱝᱠᱟ ᱜᱤᱭᱟᱹᱧ, ᱮᱠᱟᱞ ᱜᱮ ᱵᱟᱹᱧ ᱵᱩᱡᱷᱟᱹᱣᱟ᱾ ᱟᱛᱳ ᱫᱮᱭᱟ ᱠᱟᱛᱮ ᱟᱫᱚ ᱥᱚᱢᱟᱡᱽ ᱥᱮᱱᱤᱧ ᱠᱚᱭᱚᱜ ᱞᱮᱠᱷᱟᱱ, ᱨᱤᱞᱟᱹᱢᱟᱞᱟ ᱥᱚᱢᱟᱡᱽ ᱪᱮᱫᱟᱜ ᱥᱚᱰᱚᱨ ᱵᱚᱰᱚᱨ ᱧᱮᱞᱚᱜ ᱠᱟᱱ? ᱦᱟᱺᱰᱤ ᱨᱮᱵᱚᱱ ᱡᱚᱵᱮ ᱟᱠᱟᱱ, ᱯᱟᱹᱣᱨᱟᱹ ᱨᱮᱵᱚᱱ ᱯᱟᱭᱨᱟᱜ ᱠᱟᱱ, ᱚᱜᱚᱢ ᱫᱚᱨᱭᱟ ᱛᱟᱞᱟ ᱥᱮᱱ ᱜᱮ ᱪᱮᱦᱮᱞ ᱵᱚᱦᱮᱞ ᱪᱟᱞᱟᱜ ᱠᱟᱱ᱾ ᱥᱮᱭᱟᱱ ᱠᱚᱠᱚ ᱞᱟᱦᱟ ᱟᱠᱟᱱ, ᱠᱟᱹᱢᱤ ᱨᱮᱠᱚ ᱪᱷᱩᱴᱟᱹᱣ ᱟᱠᱟᱱ, ᱵᱟᱪᱚᱧ ᱵᱩᱡᱷᱟᱹᱣ ᱪᱮᱫᱟᱜ ᱦᱚᱲ ᱫᱚ ᱛᱟᱭᱚᱢ ᱥᱮᱱ ᱠᱚ ᱯᱟᱹᱪᱟᱹᱜ ᱠᱟᱱ᱾ ᱠᱤᱥᱟᱹᱬ ᱠᱷᱚᱱ ᱠᱚ ᱠᱤᱥᱟᱹᱬᱚᱜ ᱠᱟᱱ ᱡᱷᱚᱛᱚ ᱫᱤᱠᱩ ᱢᱚᱦᱟᱡᱚᱱ, ᱟᱵᱚ ᱫᱚᱵᱚ ᱨᱮᱸᱜᱮᱡᱚᱜ ᱠᱟᱱ ᱡᱷᱚᱛᱚ ᱠᱷᱮᱨᱣᱟᱞ ᱦᱚᱯᱚᱱ᱾ ᱮᱨᱟ ᱦᱚᱯᱚᱱ ᱠᱟᱹᱢᱤ ᱨᱮᱦᱚᱸ ᱡᱚᱢ ᱫᱚ ᱪᱮᱫᱟᱜ ᱵᱟᱠᱚ ᱧᱟᱢ? ᱪᱤᱠᱟᱹ ᱠᱟᱛᱮ ᱞᱮᱴᱮᱡ ᱠᱟᱛᱮ ᱥᱮᱭᱟᱱ ᱠᱚᱠᱚ ᱞᱟᱦᱟᱜ ᱠᱟᱱ? ᱩᱲᱩᱡ ᱯᱩᱴᱩᱡ ᱠᱟᱹᱢᱤᱭᱟᱠᱚ ᱢᱤᱫ ᱵᱤᱛᱟᱹ ᱞᱟᱡ ᱞᱟᱹᱜᱤᱫ ᱛᱮ, ᱪᱮᱫᱟᱜ ᱛᱚᱵᱮ ᱵᱟᱠᱚ ᱵᱤᱭᱚᱜ ᱡᱷᱚᱛᱚ ᱦᱚᱲᱟᱜ ᱠᱩᱲᱟᱹᱭ ᱛᱮ? ᱮᱱᱛᱮ ᱨᱮᱦᱚᱸ ᱞᱟᱦᱟ ᱛᱟᱭᱚᱢ ᱮᱠᱟᱞ ᱵᱟᱵᱚᱱ ᱫᱤᱥᱟᱹᱭᱟ᱾ ᱤᱧ ᱢᱟᱛᱚᱧ ᱠᱚᱝᱠᱟ ᱜᱮᱭᱟ, ᱮᱠᱟᱞ ᱜᱮ ᱵᱟᱹᱧ ᱵᱩᱡᱷᱟᱹᱣᱟ᱾ ᱚᱞᱚᱜ ᱯᱟᱲᱦᱟᱣ ᱥᱮᱬᱟ ᱠᱟᱛᱮ ᱵᱟᱡᱟᱨ ᱛᱮᱵᱚᱱ ᱦᱤᱡᱩᱜ ᱠᱟᱱ, ᱪᱟᱹᱠᱨᱤ ᱠᱟᱹᱢᱤ ᱧᱟᱢ ᱠᱟᱛᱮ ᱜᱮ ᱡᱚᱛᱚ ᱜᱮᱵᱚᱱ ᱵᱟᱹᱵᱩᱜ ᱠᱟᱱ᱾ ᱟᱭᱳ ᱟᱲᱟᱝ ᱵᱟᱹᱜᱤ ᱠᱟᱛᱮ ᱫᱤᱠᱩ ᱛᱮᱵᱚᱱ ᱛᱷᱩᱛᱤ ᱠᱟᱱ, ᱞᱟᱡᱟᱣ ᱥᱚᱨᱚᱢ ᱫᱮᱭᱟ ᱠᱟᱛᱮ ᱫᱤᱠᱩ ᱦᱚᱸᱵᱚᱱ ᱞᱟᱹᱭᱚᱜ ᱠᱟᱱ᱾ ᱟᱛᱳ ᱚᱲᱟᱜ ᱥᱚᱢᱟᱡᱽ ᱦᱚᱲᱟᱜ ᱠᱟᱛᱷᱟ ᱵᱟᱵᱚᱱ ᱩᱭᱦᱟᱹᱨᱟ, ᱟᱹᱨᱤᱪᱟᱹᱞᱤ ᱫᱮᱭᱟ ᱠᱟᱛᱮ ᱟᱹᱰᱤ ᱡᱳᱨ ᱵᱚᱱ ᱥᱟᱹᱣᱠᱟᱹᱨᱟ᱾ ᱨᱮᱸᱜᱮᱡ ᱦᱤᱲᱤᱧ ᱠᱟᱛᱮ ᱟᱫᱚ ᱵᱷᱩᱴᱤ ᱞᱟᱡ ᱵᱚᱱ ᱩᱫᱩᱜᱟ᱾ ᱟᱭᱳ ᱵᱟᱵᱟ ᱵᱚᱭᱦᱟ ᱵᱚᱦᱤᱱ ᱚᱲᱟᱜ ᱨᱮᱠᱚ ᱩᱯᱟᱹᱥᱟ᱾ ᱵᱩᱜᱤ ᱠᱟᱹᱢᱤ ᱧᱮᱞ ᱠᱟᱛᱮ ᱦᱚᱸ ᱪᱮᱫᱟᱜ ᱵᱟᱵᱚᱱ ᱥᱮᱬᱟᱭᱟ? ᱵᱟᱹᱲᱤᱡ ᱠᱟᱹᱢᱤ ᱥᱮᱱ ᱫᱚ ᱪᱮᱫᱟᱜ ᱞᱟᱦᱟ ᱛᱮᱵᱚᱱ ᱞᱟᱦᱟᱜᱼᱟ? ᱟᱹᱠᱤᱞ ᱜᱮᱭᱟᱱ ᱵᱟᱹᱲᱛᱤ ᱠᱟᱛᱮ ᱪᱮᱫᱟᱜ ᱫᱚᱵᱚᱱ ᱱᱚᱝᱠᱟᱭᱟ? ᱤᱧ ᱫᱚ ᱟᱹᱰᱤ ᱠᱚᱝᱠᱟ ᱜᱤᱭᱟᱹᱧ, ᱮᱠᱟᱞ ᱜᱮ ᱵᱟᱹᱧ ᱵᱩᱡᱷᱟᱹᱣᱟ᱾ ᱯᱟᱨᱜᱟᱱᱟ ᱯᱟᱴᱟ ᱪᱟᱵᱟᱜ ᱠᱟᱱᱟ, ᱢᱟᱥᱮ ᱩᱭᱦᱟᱹᱨ ᱛᱟᱵᱚᱱ ᱯᱮ᱾ ᱫᱤᱠᱩ ᱥᱮᱨᱣᱟ ᱵᱚᱞᱚᱜ ᱠᱟᱱᱟ ᱟᱵᱚ ᱥᱚᱢᱟᱡᱽ ᱛᱟᱞᱟᱛᱮ᱾ ᱥᱚᱢᱟᱡᱽ ᱛᱟᱞᱟ ᱨᱮᱭᱟᱜ ᱵᱤᱪᱟᱹᱨ ᱯᱚᱧᱪᱟᱭᱮᱛ ᱨᱮ ᱦᱩᱭᱩᱜ ᱠᱟᱱ᱾ ᱵᱟᱝ ᱫᱚ ᱥᱚᱢᱟᱡᱽ ᱞᱟᱦᱟᱜ ᱠᱟᱱ, ᱵᱟᱝ ᱫᱚ ᱛᱟᱭᱚᱢ ᱯᱟᱹᱪᱚᱜ ᱠᱟᱱ᱾ ᱵᱟᱝ ᱫᱚ ᱵᱩᱜᱤ, ᱵᱟᱝ ᱫᱚ ᱵᱷᱟᱜᱮ, ᱵᱟᱝ ᱫᱚ ᱡᱷᱤᱝ ᱡᱷᱟᱣᱟᱜᱚᱜᱼᱟ᱾ ᱤᱧ ᱫᱚ ᱟᱹᱰᱤᱧ ᱠᱚᱝᱠᱟ ᱜᱮᱭᱟ, ᱮᱠᱟᱞ ᱜᱮ ᱵᱟᱹᱧ ᱵᱩᱡᱷᱟᱹᱣᱟ᱾ ᱤᱧ ᱢᱚᱱᱮᱭᱟᱹᱧ ᱵᱟᱢᱯᱷᱨᱚᱱᱴᱟᱜ ᱯᱚᱧᱪᱟᱭᱮᱛ ᱨᱟᱡᱽ ᱵᱷᱟᱜᱮ ᱜᱮ, ᱯᱟᱨᱜᱟᱱᱟ ᱯᱟᱴᱟ ᱱᱮᱭᱟᱢ ᱟᱛᱮ ᱛᱤᱸᱜᱩ ᱟᱠᱟᱱ ᱠᱮᱴᱮᱡ ᱜᱮ᱾ ᱫᱤᱥᱚᱢ ᱛᱟᱞᱟ ᱜᱩᱱᱤ ᱜᱩᱨᱤᱵ, ᱥᱟᱱᱟᱢ ᱦᱚᱲᱟᱜ ᱥᱟᱹᱵᱟᱹᱥᱟᱱ, ᱪᱮᱫᱟᱜ ᱛᱚᱵᱮ ᱢᱟᱹᱡᱷᱤ ᱯᱟᱴᱟ, ᱯᱟᱨᱜᱟᱱᱟ ᱯᱟᱴᱟ ᱟᱫᱚᱜ ᱠᱟᱱ? ᱩᱠᱩ ᱫᱟᱱᱟᱝ ᱵᱟᱹᱲᱤᱡᱟᱜ ᱫᱚ ᱵᱤᱪᱟᱹᱨ ᱠᱟᱛᱮ ᱵᱟᱫ ᱞᱮᱠᱷᱟᱱ, ᱮᱠᱮᱱ ᱥᱤᱵᱤᱞ ᱥᱚᱲᱚᱢᱟᱜ ᱫᱚ ᱩᱱ ᱟᱱᱟᱜ ᱜᱮ ᱵᱩᱡᱷᱟᱹᱜ ᱟᱱ᱾ ᱟᱫᱚ ᱵᱟᱝ ᱫᱚ ᱥᱟᱹᱨᱤ, ᱵᱟᱝ ᱫᱚ ᱢᱤᱪᱷᱟᱹ, ᱵᱟᱝ ᱫᱚ ᱟᱸᱫᱷᱟ ᱯᱟᱹᱛᱭᱟᱹᱣᱟᱜ, ᱤᱧ ᱫᱚ ᱟᱹᱰᱤ ᱠᱚᱝᱠᱟ ᱜᱮᱭᱟᱹᱧ, ᱮᱠᱟᱞ ᱜᱮ ᱵᱟᱹᱧ ᱵᱩᱡᱷᱟᱹᱣᱟ᱾ ᱡᱚᱛᱚ ᱠᱚᱛᱮ ᱩᱭᱦᱟᱹᱨ ᱯᱮᱥᱮ, ᱢᱟᱥᱮ ᱫᱤᱥᱚᱢ ᱵᱟᱵᱟ ᱠᱚ, ᱢᱟᱥᱮ ᱦᱩᱫᱤᱥ ᱟᱹᱪᱩᱨ ᱯᱮᱥᱮ, ᱡᱷᱚᱛᱚ ᱫᱤᱥᱚᱢ ᱟᱭᱳ ᱠᱚ᱾ ᱵᱚᱭᱦᱟ ᱟᱨ ᱢᱤᱥᱮᱨᱟ ᱠᱚ, ᱢᱟᱥᱮ ᱜᱩᱱᱤ ᱵᱷᱟᱹᱵᱤ ᱯᱮ᱾ ᱠᱚᱝᱠᱟᱣᱟᱜ ᱠᱩᱠᱞᱤ ᱡᱚᱛᱚ ᱢᱟᱥᱮ ᱛᱩᱞᱟᱹ ᱡᱚᱠᱷᱟᱭ ᱯᱮ᱾ ᱢᱟᱥᱮ ᱦᱩᱫᱤᱥ ᱯᱮᱥᱮ ᱟᱯᱮ, ᱢᱟᱥᱮ ᱩᱭᱦᱟᱹᱨ ᱛᱟᱵᱚᱱ ᱯᱮ᱾ ᱥᱚᱢᱟᱡᱽ ᱛᱚᱨᱟᱣ ᱨᱮᱭᱟᱜ ᱰᱟᱦᱟᱨ ᱢᱟᱥᱮ ᱯᱤᱪᱷᱟᱹᱭ ᱛᱟᱵᱚᱱ ᱯᱮ᱾ ᱵᱩᱜᱤ ᱵᱟᱹᱲᱤᱡ ᱵᱤᱪᱟᱹᱨ ᱠᱟᱛᱮ ᱢᱟᱥᱮ ᱠᱟᱹᱢᱤ ᱪᱷᱩᱴᱟᱹᱜ ᱯᱮ᱾ ᱟᱹᱠᱤᱞ ᱜᱮᱭᱟᱱ ᱢᱟᱨᱥᱟᱞ ᱰᱟᱦᱟᱨ ᱢᱟᱥᱮ ᱩᱫᱩᱜ ᱛᱟᱵᱚᱱ ᱯᱮ᱾ ᱢᱟᱥᱮ ᱩᱫᱩᱜ ᱛᱟᱵᱚᱱ ᱯᱮ᱾ ᱢᱟᱥᱮ ᱩᱫᱩᱜ ᱛᱟᱵᱚᱱ ᱯᱮ᱾